ᱡᱚᱦᱟᱨ ᱜᱮ᱾ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨᱤᱧ ᱮᱢᱟ ᱯᱮ ᱠᱟᱱᱟ᱾ ᱥᱮᱫᱟᱭ ᱥᱟᱱᱛᱟᱲ ᱠᱚᱣᱟᱜ ᱟᱹᱨᱤᱪᱟᱹᱞᱤ ᱤᱭᱩᱴᱤᱭᱩᱵ ᱵᱷᱤᱰᱤᱭᱳ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱱᱟᱯᱟᱭ ᱡᱟᱛᱮ ᱯᱮ ᱛᱟᱦᱮᱱ, ᱟᱹᱰᱤ ᱱᱟᱯᱟᱭ ᱯᱮ ᱛᱟᱦᱮᱱ, ᱢᱚᱡᱽ ᱛᱮᱯᱮ ᱛᱟᱦᱮᱱ, ᱪᱟᱸᱫᱚ ᱵᱚᱸᱜᱟᱣᱟᱜ ᱫᱟᱭᱟ ᱫᱩᱞᱟᱹᱲ ᱛᱮ, ᱥᱤᱧ ᱪᱟᱸᱫᱚ ᱧᱤᱫᱟᱹ ᱪᱟᱸᱫᱚ᱾ ᱟᱨ ᱛᱮᱦᱮᱧ ᱟᱵᱚ ᱫᱚ ᱠᱟᱛᱷᱟᱡ ᱥᱮᱫᱟᱭ ᱠᱷᱮᱨᱣᱟᱲ ᱵᱚᱝᱥᱚ ᱠᱟᱹᱞᱤᱭᱟᱹ ᱥᱚᱱᱟ ᱠᱟᱱᱟ ᱵᱚᱱ᱾ ᱟᱫᱚ ᱚᱱᱠᱟ ᱞᱮᱠᱟᱛᱮ ᱛᱮᱦᱮᱧ ᱟᱵᱚᱣᱟᱜ ᱛᱮᱦᱮᱧ ᱟᱹᱨᱤᱪᱟᱹᱞᱤ ᱨᱮᱭᱟᱜ ᱟᱹᱰᱤ ᱰᱷᱮᱨ ᱜᱟᱞᱢᱟᱨᱟᱣ ᱤᱧ ᱫᱤᱥᱟᱹ ᱟᱹᱜᱩ ᱟᱠᱟᱫᱟ᱾ ᱟᱫᱚ ᱥᱟᱱᱟᱢ ᱫᱚᱨᱥᱚᱠ ᱠᱚᱜᱮ ᱱᱮᱦᱚᱨ ᱟᱯᱮ ᱠᱟᱱᱟ ᱡᱮ ᱮᱦᱚᱵ ᱠᱷᱚᱱ ᱢᱩᱪᱟᱹᱫ ᱦᱟᱹᱵᱤᱡ ᱠᱚᱢ ᱥᱮ ᱠᱚᱢ ᱯᱮ ᱧᱮᱞ ᱛᱟᱵᱚᱱᱟ᱾ ᱟᱫᱚ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞ ᱞᱮᱠᱷᱟᱡ ᱪᱮᱫ ᱵᱤᱥᱚᱭ ᱵᱚᱥᱛᱩᱴᱟᱜ ᱚᱠᱟᱴᱟᱜ ᱠᱟᱱᱟ ᱚᱱᱟ ᱯᱮ ᱵᱩᱡᱷᱟᱹᱣ ᱧᱟᱢ ᱫᱟᱲᱮᱭᱟᱜᱼᱟ᱾ ᱪᱮᱫᱟᱜ ᱥᱮ ᱛᱮᱦᱮᱧ ᱫᱚ ᱟᱵᱚ ᱫᱚ ᱛᱮᱦᱮᱧ ᱦᱚᱲᱟᱜ ᱞᱟᱹᱭ ᱛᱮᱜᱮ ᱥᱮ ᱥᱳᱥᱟᱞ ᱢᱤᱰᱤᱭᱟ ᱮᱢᱟᱱ ᱠᱚᱨᱮ, ᱚᱱᱟ ᱠᱚᱨᱮ ᱵᱚᱱ ᱟᱸᱡᱚᱢ ᱮᱫᱟ, ᱚᱠᱚᱭ ᱚᱠᱟ ᱞᱮᱠᱟ ᱠᱚ ᱞᱟᱹᱭ ᱟᱵᱚᱱ ᱠᱟᱱᱟ, ᱚᱱᱠᱟ ᱞᱮᱠᱟ ᱛᱮᱵᱚᱱ ᱪᱟᱞᱟᱜ ᱠᱟᱱᱟ᱾ ᱟᱫᱚ ᱛᱷᱚᱲᱟ ᱜᱟᱱ ᱟᱯᱮ ᱴᱷᱮᱡ ᱛᱷᱚᱲᱟ ᱱᱮᱦᱚᱨᱤᱧ ᱫᱚᱦᱚᱭᱮᱫ ᱠᱟᱱᱟ ᱡᱮ ᱢᱟᱨᱮ ᱢᱟᱨᱮ ᱡᱟᱦᱟᱸ ᱯᱚᱛᱚᱵ ᱠᱚ ᱢᱮᱱᱟᱜᱼᱟ, ᱱᱚᱣᱟ ᱯᱚᱛᱚᱵ ᱠᱚᱯᱮ ᱧᱮᱞ ᱛᱟᱵᱚᱱᱟ᱾ ᱟᱨ ᱢᱟᱨᱮ ᱢᱟᱨᱮ ᱥᱮᱨᱮᱧ ᱡᱟᱦᱟᱸ ᱢᱮᱱᱟᱜᱼᱟ, ᱱᱚᱣᱟ ᱥᱮᱨᱮᱧ ᱠᱚᱯᱮ ᱟᱸᱡᱚᱢ ᱛᱟᱵᱚᱱᱟ᱾ ᱡᱮᱞᱮᱠᱟ ᱵᱟᱦᱟ ᱥᱮᱨᱮᱧ ᱦᱮᱱᱟᱜᱼᱟ, ᱢᱟᱨᱮ ᱵᱟᱦᱟ ᱥᱮᱨᱮᱧ ᱢᱮᱱᱟᱜᱼᱟ, ᱤᱱᱠᱟ 10-12ᱴᱤ ᱜᱟᱱ ᱵᱟᱦᱟ ᱥᱮᱨᱮᱧ ᱦᱮᱱᱟᱜᱼᱟ, ᱟᱹᱰᱤ ᱟᱭᱢᱟ ᱫᱚ ᱵᱟᱹᱱᱩᱜᱼᱟ᱾ ᱞᱮᱠ ᱵᱷᱟᱜᱽ ᱨᱮᱭᱟᱜ ᱡᱟᱦᱟᱸ ᱥᱮᱨᱮᱧ ᱠᱟᱱᱟ, ᱱᱚᱝᱠᱟ ᱟᱨᱦᱚᱸ ᱛᱮᱦᱮᱧ ᱟᱵᱚ ᱥᱚᱨᱦᱟᱭ ᱨᱮᱭᱟᱜ ᱜᱟᱹᱭ ᱡᱟᱜᱟᱣ ᱥᱮᱨᱮᱧ, ᱜᱟᱹᱭ ᱪᱩᱢᱟᱹᱲᱟ ᱥᱮᱨᱮᱧ ᱮᱢᱟᱱ ᱠᱚ ᱢᱮᱱᱟᱜᱼᱟ᱾ ᱟᱫᱚ ᱚᱱᱟᱛᱮᱧ ᱟᱯᱮᱧ ᱱᱮᱦᱚᱨ ᱟᱯᱮ ᱠᱟᱱᱟ ᱡᱮ ᱱᱚᱣᱟ ᱜᱟᱹᱭ ᱡᱟᱜᱟᱣ ᱥᱮᱨᱮᱧ ᱮᱢᱟᱱ ᱠᱚ ᱱᱚᱣᱟ ᱠᱚ ᱪᱮᱫ ᱛᱟᱵᱚᱱ ᱯᱮ᱾ ᱟᱨ ᱢᱟᱨᱮ ᱥᱮᱨᱮᱧ ᱡᱟᱦᱟᱸ ᱞᱮᱠᱟᱛᱮ ᱡᱩᱫᱤ ᱯᱮ ᱮᱱᱛᱮ ᱯᱮ ᱛᱩᱢᱟᱹᱞ ᱫᱟᱲᱮ ᱞᱮᱠᱷᱟᱱ ᱜᱩᱨᱩ ᱯᱩᱨᱠᱷᱟᱹ ᱠᱚᱴᱷᱮᱱ ᱱᱚᱣᱟ ᱠᱚᱫᱚ ᱧᱟᱢᱚᱜᱚᱜᱼᱟ᱾ ᱛᱮᱦᱮᱧ ᱞᱟᱦᱟ ᱡᱟᱦᱟᱸᱭ ᱞᱟᱹᱴᱩ ᱨᱟᱭᱴᱟᱨ ᱠᱟᱱᱟᱭ ᱢᱮᱱᱛᱮ, ᱥᱮ ᱛᱮᱦᱮᱧ ᱚᱠᱚᱭ ᱟᱹᱰᱤ ᱞᱟᱹᱴᱩ ᱥᱤᱠᱠᱷᱤᱛᱚ ᱦᱚᱲ ᱠᱟᱱᱟᱭ ᱢᱮᱱᱛᱮ, ᱡᱮ ᱱᱚᱣᱟ ᱚᱞᱚᱜ ᱯᱟᱲᱦᱟᱜ ᱞᱟᱹᱜᱤᱫ ᱛᱮ ᱟᱨᱠᱤ, ᱛᱟᱦᱞᱮ ᱩᱱᱤ ᱴᱷᱮᱱ ᱫᱚ ᱱᱚᱣᱟ ᱠᱚᱫᱚ ᱵᱟᱝ ᱧᱟᱢᱚᱜᱚᱜᱼᱟ᱾ ᱱᱚᱣᱟ ᱠᱚ ᱧᱟᱢᱚᱜᱼᱟ ᱱᱚᱣᱟ ᱡᱟᱭᱜᱟ ᱨᱮᱜᱮ ᱡᱟᱦᱟᱸᱭ ᱫᱚ ᱜᱩᱨᱩ ᱯᱩᱨᱠᱷᱟᱹ ᱢᱮᱱᱟᱜ ᱟᱠᱟᱫ ᱠᱚᱣᱟ, ᱠᱟᱨᱟᱢ ᱜᱩᱨᱩ, ᱛᱮᱦᱮᱧ ᱪᱷᱟᱹᱴᱭᱟᱹᱨ ᱵᱤᱱᱛᱤ ᱜᱩᱨᱩ, ᱛᱮᱦᱮᱧ ᱫᱚ ᱫᱟᱸᱥᱟᱭ ᱜᱩᱨᱩ, ᱚᱡᱷᱟ ᱜᱩᱨᱩ, ᱱᱚᱝᱠᱟᱱ ᱠᱚ ᱜᱩᱨᱩ ᱯᱩᱨᱠᱷᱟᱹ ᱡᱟᱦᱟᱸᱭ ᱢᱮᱱᱟᱜ ᱠᱚᱣᱟ, ᱱᱩᱠᱩ ᱜᱩᱨᱩ ᱯᱩᱨᱠᱷᱟᱹ ᱴᱷᱮᱱ ᱱᱚᱣᱟ ᱠᱚᱫᱚ ᱧᱟᱢᱚᱜᱚᱜᱼᱟ᱾ ᱟᱫᱚ ᱚᱱᱟ ᱠᱷᱟᱹᱛᱤᱨ ᱛᱮ ᱡᱮ ᱟᱯᱮ ᱴᱷᱮᱱ ᱤᱧ ᱱᱮᱦᱚᱨᱤᱧ ᱫᱚᱦᱚᱭᱮᱫᱟ, ᱱᱚᱣᱟ ᱠᱚ ᱢᱟᱨᱮ ᱯᱚᱛᱚᱵ ᱡᱟᱦᱟᱸ ᱢᱮᱱᱟᱜᱼᱟ, ᱯᱩᱛᱷᱤ ᱠᱚ ᱡᱟᱦᱟᱸ ᱢᱮᱱᱟᱜᱼᱟ, ᱟᱨ ᱱᱚᱣᱟ ᱥᱮᱨᱮᱧ ᱫᱩᱨᱟᱹᱝ ᱵᱤᱱᱛᱤ ᱮᱢᱟᱱ ᱠᱚ, ᱡᱷᱟᱲ ᱫᱷᱟᱹᱲᱤ ᱢᱟᱱᱛᱟᱨ ᱠᱚ ᱡᱟᱦᱟᱸ ᱢᱮᱱᱟᱜᱼᱟ, ᱱᱚᱣᱟ ᱠᱚᱯᱮ ᱡᱚᱜᱟᱲ ᱛᱟᱵᱚᱱᱟ, ᱱᱚᱣᱟ ᱠᱚᱯᱮ ᱛᱩᱢᱟᱹᱞ ᱡᱟᱣᱨᱟᱭᱟ᱾ ᱱᱚᱣᱟ ᱯᱮ ᱛᱩᱢᱟᱹᱞ ᱡᱟᱣᱨᱟ ᱞᱮᱠᱷᱟᱡ ᱜᱮ ᱚᱸᱰᱮ ᱠᱷᱚᱡ ᱜᱮ ᱟᱵᱚ ᱥᱟᱱᱛᱟᱲᱟᱜ ᱟᱹᱨᱤᱪᱟᱹᱞᱤ ᱨᱮᱭᱟᱜ ᱟᱹᱰᱤ ᱟᱭᱢᱟ ᱥᱟᱥᱛᱨᱚ ᱧᱟᱢᱚᱜᱚᱜᱼᱟ᱾ ᱪᱮᱫᱟᱜ ᱥᱮ ᱱᱚᱣᱟ ᱠᱟᱛᱷᱟ ᱫᱚ ᱢᱮᱱ ᱦᱩᱭᱩᱜ ᱠᱟᱱᱟ, ᱱᱤᱛ ᱟᱵᱚ ᱫᱷᱚᱨᱚᱢ ᱱᱤᱭᱮᱛᱮ ᱟᱵᱚ ᱵᱚᱱ ᱨᱮᱯᱮᱡᱚᱜ ᱠᱟᱱᱟ, ᱡᱮ ᱫᱷᱚᱨᱚᱢ ᱪᱮᱫ ᱠᱟᱱᱟ, ᱟᱵᱚᱣᱟᱜ ᱟᱹᱰᱤ ᱟᱭᱢᱟ ᱡᱟᱭᱜᱟ ᱨᱮ ᱡᱩᱫᱤ ᱠᱩᱞᱤ ᱞᱮᱠᱚ ᱠᱷᱟᱡ, ᱮᱢᱚᱱᱠᱤ ᱡᱟᱦᱟᱸᱭ ᱠᱚ, ᱚᱠᱚᱭ ᱠᱚ ᱮᱱᱛᱮ ᱚᱞᱚᱜ ᱯᱟᱲᱦᱟᱜ ᱵᱟᱠᱚ ᱵᱟᱰᱟᱭ, ᱱᱤᱨᱚᱠᱷᱚᱨ ᱜᱮᱭᱟ ᱠᱚ, ᱟᱨ ᱚᱠᱚᱭ ᱠᱚ ᱚᱞᱚᱜ ᱯᱟᱲᱦᱟᱜ ᱠᱚ ᱵᱟᱰᱟᱭ, ᱩᱱᱠᱩ ᱱᱤᱨᱚᱠᱷᱚᱨ ᱦᱚᱲ, ᱩᱱᱠᱩ ᱫᱚ ᱟᱠᱚᱣᱟᱜ ᱞᱮᱠᱟ ᱥᱮᱫᱟᱭᱟᱜ ᱨᱤᱛᱤ ᱨᱤᱛᱤ ᱵᱚᱝᱥᱚ ᱯᱚᱨᱚᱢᱯᱚᱨᱟ ᱚᱠᱟ ᱠᱟᱱ ᱛᱟᱠᱚᱣᱟ, ᱯᱤᱲᱦᱤ ᱯᱚᱨ ᱯᱤᱲᱦᱤ ᱦᱮᱡ ᱟᱠᱟᱱ, ᱚᱱᱟ ᱠᱚ ᱠᱟᱹᱢᱤ ᱫᱚᱠᱚ ᱠᱟᱹᱢᱤ ᱤᱫᱤᱭᱮᱫ ᱠᱟᱱ ᱜᱮᱭᱟ᱾ ᱮᱱᱠᱷᱟᱱ ᱱᱩᱠᱩ ᱡᱟᱦᱟᱸᱭ ᱟᱵᱟᱨ ᱢᱤᱫᱴᱤᱡ ᱚᱱᱚᱞᱤᱭᱟᱹ ᱠᱚ ᱥᱮ ᱥᱤᱠᱠᱷᱤᱛᱚ ᱦᱚᱲ ᱡᱟᱦᱟᱸᱭ ᱠᱟᱱᱟ ᱠᱚ, ᱩᱱᱠᱩ ᱫᱚ ᱟᱵᱟᱨ ᱠᱚ ᱢᱮᱱᱫᱟ, ᱟᱵᱚᱣᱟᱜ ᱫᱷᱚᱨᱚᱢ ᱫᱚ ᱪᱮᱫ ᱠᱟᱱᱟ, ᱟᱵᱚᱣᱟᱜ ᱥᱚᱢᱟᱡᱽ ᱫᱚ ᱪᱮᱫ ᱠᱟᱱ ᱛᱟᱵᱚᱱᱟ, ᱟᱵᱚᱣᱟᱜ ᱟᱹᱨᱤᱪᱟᱹᱞᱤ ᱫᱚ ᱪᱮᱫ ᱠᱟᱱ ᱛᱟᱵᱚᱱᱟ᱾ ᱛᱚᱵᱮ ᱱᱤᱭᱟᱹ ᱠᱟᱛᱷᱟᱧ ᱱᱮᱦᱚᱨ ᱟᱵᱚᱱ ᱠᱟᱱᱟ ᱡᱮ ᱵᱚᱞᱮ ᱥᱚᱢᱟᱡᱽ ᱫᱚ ᱚᱠᱟᱴᱟᱜ ᱠᱚ ᱢᱮᱛᱟᱜᱼᱟ ᱟᱨ ᱟᱹᱨᱤᱪᱟᱹᱞᱤ ᱫᱚ ᱚᱠᱟᱴᱟᱜ ᱠᱚ ᱢᱮᱛᱟᱜᱼᱟ᱾ ᱟᱹᱨᱤᱪᱟᱹᱞᱤ ᱨᱮᱭᱟᱜ ᱱᱚᱜᱼᱚᱭ ᱡᱮ 12 ᱢᱟᱹᱦᱱᱟᱹ ᱨᱮ 13 ᱯᱚᱨᱚᱵᱽ ᱡᱮ ᱢᱮᱱᱟᱜ, ᱢᱤᱫ ᱢᱤᱫ ᱛᱮ ᱡᱮᱢᱚᱱ ᱡᱮᱞᱮᱠᱟ ᱢᱮᱱ ᱠᱟᱜ ᱢᱮ ᱮᱨᱚᱜ, ᱦᱟᱹᱲᱭᱟᱹ, ᱡᱟᱱᱛᱷᱟᱲ, ᱪᱷᱟᱹᱴᱭᱟᱹᱨ, ᱛᱟᱨᱯᱚᱨᱮ ᱦᱮᱱᱟᱜᱼᱟ ᱫᱟᱸᱥᱟᱭ, ᱥᱚᱨᱦᱟᱭ, ᱥᱤᱧ ᱵᱚᱸᱜᱟ, ᱱᱚᱜᱼᱚ ᱱᱟ ᱠᱚ ᱵᱚᱸᱜᱟ ᱵᱩᱨᱩ ᱠᱚ ᱢᱮᱱᱟᱜ᱾ ᱱᱚᱜᱼᱚ ᱱᱚᱣᱟ ᱠᱚ ᱫᱚ ᱦᱩᱭᱩᱜ ᱠᱟᱱᱟ ᱟᱹᱨᱤᱪᱟᱹᱞᱤ᱾ ᱱᱚᱣᱟ ᱠᱚ ᱟᱹᱨᱤᱪᱟᱹᱞᱤ ᱨᱮᱭᱟᱜ ᱢᱤᱢᱤᱫ ᱜᱚᱴᱮᱱ ᱵᱤᱱᱛᱤ ᱵᱟᱠᱷᱮᱲ ᱢᱮᱱᱟᱜᱼᱟ᱾ ᱱᱚᱣᱟ ᱠᱚ ᱵᱤᱱᱛᱤ ᱵᱟᱠᱷᱮᱲ ᱛᱟᱞᱟ ᱛᱮᱜᱮ ᱟᱵᱚᱣᱟᱜ ᱱᱟᱜᱟᱢ ᱫᱚ ᱧᱟᱢᱚᱜᱚᱜᱼᱟ᱾ ᱟᱫᱚ ᱮᱱᱟᱱ ᱥᱮᱛᱟᱜ ᱠᱷᱚᱡ ᱜᱮ, ᱛᱤᱦᱤᱧ ᱫᱚ ᱦᱩᱭᱩᱜ ᱠᱟᱱᱟ ᱪᱮᱫ, 30 ᱚᱠᱴᱳᱵᱚᱨ᱾ ᱛᱤᱦᱤᱧ 30 ᱚᱠᱴᱳᱵᱚᱨ᱾ ᱱᱚᱣᱟ 30 ᱚᱠᱴᱳᱵᱚᱨ ᱫᱚ ᱥᱮᱛᱟᱜ ᱠᱷᱚᱡ ᱜᱮ ᱟᱭᱢᱟ ᱞᱮᱠᱟᱱ ᱯᱩᱛᱷᱤ ᱯᱚᱛᱚᱵ ᱤᱧ ᱧᱮᱧᱮᱞ ᱠᱟᱱᱟ᱾ ᱟᱫᱚ ᱚᱱᱟ ᱯᱩᱛᱷᱤ ᱯᱚᱛᱚᱵ ᱡᱮᱢᱚᱱ ᱱᱚᱜᱼᱚᱭ ᱯᱮ ᱧᱮᱞᱮᱫ ᱠᱟᱱ ᱛᱟᱵᱚᱱᱟ, ᱱᱚᱜᱼᱚᱭ ᱟᱹᱰᱤ ᱢᱟᱨᱮ ᱟᱠᱟᱱᱟ ᱱᱚᱣᱟ ᱢᱤᱫᱴᱮᱱ ᱯᱩᱛᱷᱤ᱾ 1882 ᱥᱟᱞ ᱥᱮᱫ ᱵᱚᱞᱮ ᱱᱚᱣᱟ ᱯᱩᱛᱷᱤ ᱚᱞ ᱥᱚᱫᱚᱨ ᱦᱩᱭ ᱠᱟᱱᱟ᱾ ᱚᱱᱟ ᱫᱚᱠᱚ ᱢᱮᱛᱟᱜ ᱠᱟᱱᱟ ᱡᱮ ᱢᱟᱨᱮ ᱦᱟᱯᱲᱟᱢ ᱠᱚᱣᱟᱜ ᱯᱩᱛᱷᱤ᱾ ᱟᱫᱚ ᱱᱚᱣᱟ ᱢᱟᱨᱮ ᱦᱟᱯᱲᱟᱢ ᱠᱚᱣᱟᱜ ᱯᱩᱛᱷᱤ ᱨᱮ ᱡᱚᱛᱚᱣᱟᱜ ᱥᱟᱹᱦᱤ ᱥᱟᱹᱵᱩᱛ ᱵᱟᱹᱱᱩᱜ ᱨᱮᱦᱚᱸ, ᱮᱱᱦᱚᱸ ᱠᱤᱪᱷᱩ ᱠᱤᱪᱷᱩ ᱡᱟᱦᱟᱸ ᱥᱮᱨᱮᱧ ᱮᱢᱟᱱ ᱠᱚ ᱢᱮᱱᱟᱜᱼᱟ, ᱥᱮᱨᱮᱧ ᱫᱩᱨᱟᱹᱝ ᱮᱢᱟᱱ ᱠᱚ ᱢᱮᱱᱟᱜᱼᱟ, ᱡᱮᱞᱮᱠᱟ ᱠᱟᱨᱟᱢ ᱨᱮᱭᱟᱜ ᱥᱮᱨᱮᱧ, ᱱᱚᱣᱟ ᱠᱚ ᱥᱮᱨᱮᱧ ᱫᱩᱨᱟᱹᱝ ᱨᱮ ᱧᱮᱞᱚᱜᱚᱜ ᱠᱟᱱᱟ ᱟᱹᱰᱤ ᱟᱸᱴ ᱜᱟᱹᱦᱤᱨ ᱠᱟᱛᱷᱟ ᱢᱮᱱᱟᱜᱼᱟ, ᱵᱚᱸᱜᱟ ᱠᱟᱛᱷᱟ ᱢᱮᱱᱟᱜᱼᱟ᱾ ᱟᱫᱚ ᱱᱚᱜᱼᱚ ᱱᱟ ᱠᱚ ᱥᱮᱨᱮᱧ, ᱤᱱᱟᱹ ᱠᱟᱛᱮ ᱟᱨᱦᱚᱸ ᱤᱧ ᱧᱮᱞᱮᱫ ᱠᱟᱱ ᱛᱟᱦᱮᱱᱟ ᱱᱚᱜᱼᱚᱭ ᱠᱷᱮᱨᱣᱟᱲ ᱵᱚᱝᱥᱚ ᱫᱷᱚᱨᱚᱢ ᱯᱩᱛᱷᱤ᱾ ᱱᱚᱣᱟ ᱫᱚ ᱪᱮᱫ ᱨᱟᱢᱫᱟᱥ ᱴᱩᱰᱩᱭᱮ ᱚᱞ ᱠᱟᱜ ᱛᱟᱦᱮᱸ ᱠᱟᱱᱟ, ᱥᱮ ᱠᱷᱮᱨᱣᱟᱲ ᱵᱚᱝᱥᱚ ᱫᱷᱚᱨᱚᱢ ᱯᱩᱛᱷᱤ᱾ ᱧᱮᱞ ᱴᱷᱤᱠᱮᱫ ᱠᱟᱱ ᱜᱮᱭᱟ ᱯᱮ ᱡᱟᱹᱱᱤᱡ, ᱱᱚᱜᱼᱚᱭ ᱱᱚᱰᱮ, ᱱᱚᱜᱼᱚᱭ ᱠᱷᱮᱨᱣᱟᱲ ᱵᱚᱝᱥᱚ ᱫᱷᱚᱨᱚᱢ ᱯᱩᱛᱷᱤ᱾ ᱱᱚᱣᱟ ᱫᱚ 1895 ᱥᱟᱞ ᱡᱚᱠᱷᱮᱡ ᱨᱮ ᱱᱚᱣᱟ ᱫᱚ ᱪᱷᱟᱯᱟ ᱥᱚᱫᱚᱨ ᱦᱩᱭ ᱠᱟᱱᱟ, ᱯᱨᱚᱛᱷᱚᱢ ᱥᱚᱝᱥᱠᱚᱨᱚᱱ ᱦᱩᱭ ᱟᱠᱟᱱᱟ᱾ ᱟᱫᱚ ᱱᱚᱜᱼᱚ ᱱᱟ ᱠᱷᱮᱨᱣᱟᱲ ᱵᱚᱝᱥᱚ ᱫᱷᱚᱨᱚᱢ ᱯᱩᱛᱷᱤ ᱨᱮ ᱡᱟᱦᱟᱸᱧ ᱧᱮᱞ ᱮᱫᱟ, ᱱᱚᱣᱟ ᱠᱷᱮᱨᱣᱟᱲ ᱵᱚᱝᱥᱚ ᱫᱷᱚᱨᱚᱢ ᱯᱩᱛᱷᱤ ᱨᱮ ᱱᱚᱜᱼᱚᱭ ᱢᱤᱢᱤᱫ ᱜᱚᱴᱮᱡ ᱪᱤᱛᱟᱹᱨ ᱩᱱᱤ ᱟᱡ ᱱᱤᱡᱮᱛᱮ ᱩᱱᱤ ᱚᱱᱟ ᱪᱤᱛᱟᱹᱨ ᱨᱮ ᱚᱞ ᱞᱮᱫ ᱛᱟᱦᱮᱸ ᱠᱟᱱᱟ, ᱠᱚᱞᱚᱢ ᱛᱮ ᱟᱸᱠᱟᱣ ᱞᱮᱫ ᱛᱟᱦᱮᱸ ᱠᱟᱱᱟ ᱚᱱᱟ ᱪᱤᱛᱟᱹᱨ ᱨᱮ᱾ ᱟᱫᱚ ᱡᱮ ᱵᱚᱸᱜᱟ ᱵᱩᱨᱩ, ᱟᱵᱚᱨᱮᱱ ᱵᱚᱸᱜᱟ ᱵᱩᱨᱩ ᱪᱮᱫ ᱠᱟᱱᱟ ᱠᱚ ᱢᱮᱱᱛᱮ, ᱚᱠᱚᱭ ᱠᱚ ᱠᱟᱱᱟ ᱠᱚ, ᱚᱱᱟ ᱨᱮᱭᱟᱜ ᱠᱟᱛᱷᱟ ᱱᱚᱣᱟ ᱨᱮ ᱩᱱᱤᱭᱮ ᱞᱟᱹᱭ ᱥᱚᱫᱚᱨ ᱟᱠᱟᱫᱟ᱾ ᱦᱮᱸ, ᱟᱫᱚ ᱞᱟᱹᱭ ᱥᱚᱫᱚᱨ ᱠᱟᱛᱮ ᱚᱱᱟ ᱪᱤᱛᱟᱹᱨ ᱤᱧ ᱩᱫᱩᱜ ᱟᱵᱚᱱ ᱠᱟᱱᱟ, ᱚᱱᱟ ᱪᱤᱛᱟᱹᱨ ᱨᱮ ᱪᱮᱫ ᱞᱮᱠᱟ ᱢᱮᱱᱟᱜᱼᱟ, ᱦᱳᱭ, ᱪᱤᱛᱟᱹᱨ ᱨᱤᱧ ᱩᱫᱩᱜ ᱟᱵᱚᱱ ᱠᱟᱱᱟ᱾ ᱱᱚᱜᱼᱚᱭ 41 ᱥᱟᱠᱟᱢ ᱨᱮ ᱢᱮᱱᱟᱜᱼᱟ ᱡᱮ ᱱᱩᱜᱼᱩ ᱱᱩᱭ ᱫᱚ ᱦᱩᱭᱩᱜ ᱠᱟᱱᱟ ᱵᱚᱞᱮ ᱪᱮᱫ, ᱥᱤᱧ ᱵᱚᱸᱜᱟ᱾ ᱱᱚᱰᱮ ᱢᱮᱱ ᱦᱚᱪᱚ ᱠᱟᱫᱟ ᱱᱩᱭ ᱫᱚ ᱥᱤᱧ ᱵᱚᱸᱜᱟ ᱠᱟᱱᱟᱭ, ᱥᱤᱧ ᱵᱚᱸᱜᱟ᱾ ᱟᱨ ᱱᱩᱭ ᱫᱚ ᱦᱩᱭᱩᱜ ᱠᱟᱱᱟ ᱟᱵᱜᱮ ᱵᱚᱸᱜᱟ᱾ ᱟᱨ ᱱᱩᱭ ᱫᱚ ᱦᱩᱭᱩᱜ ᱠᱟᱱᱟ ᱚᱲᱟᱜ ᱵᱚᱸᱜᱟ᱾ ᱟᱨ ᱱᱩᱭ ᱫᱚ ᱦᱩᱭᱩᱜ ᱠᱟᱱᱟ ᱜᱚᱲᱟ ᱟᱵᱜᱮ ᱵᱚᱸᱜᱟ᱾ ᱛᱚ ᱱᱚᱣᱟ ᱪᱤᱛᱟᱹᱨ ᱞᱮᱠᱟᱛᱮ ᱡᱟᱦᱟᱸ ᱧᱮᱞᱚᱜᱚᱜ ᱠᱟᱱᱟ, ᱦᱮᱸ, ᱚᱱᱟ ᱪᱤᱛᱟᱹᱨ ᱞᱮᱠᱟᱛᱮ ᱡᱟᱦᱟᱸ ᱧᱮᱞᱚᱜᱚᱜ ᱠᱟᱱᱟ ᱡᱮ ᱱᱩᱜᱼᱩ ᱱᱩᱭ ᱫᱚ ᱥᱤᱧ ᱵᱚᱸᱜᱟ, ᱢᱟᱱᱮ ᱦᱩᱭᱩᱜ ᱠᱟᱱᱟ ᱥᱩᱨᱡᱚ ᱫᱮᱵ᱾ ᱟᱨ ᱟᱵᱜᱮ ᱵᱚᱸᱜᱟ, ᱛᱟᱨ ᱢᱟᱱᱮ ᱦᱟᱹᱱᱤ ᱡᱟᱦᱟᱸᱭ ᱠᱚ ᱢᱮᱛᱟᱜ ᱠᱟᱱᱟ ᱜᱷᱟᱨᱚᱸᱡᱽ ᱥᱚᱦᱟᱱ ᱫᱮᱣᱛᱟ, ᱩᱱᱤ ᱫᱚᱠᱚ ᱢᱮᱛᱟᱜ ᱠᱟᱱᱟ ᱜᱚᱱᱮᱥ ᱴᱷᱟᱹᱠᱩᱨ᱾ ᱦᱮᱸ, ᱜᱚᱱᱮᱥ ᱴᱷᱟᱹᱠᱩᱨ, ᱜᱷᱟᱨᱚᱸᱡᱽ ᱥᱚᱦᱟᱱ ᱫᱮᱣᱛᱟ᱾ ᱟᱪᱪᱷᱟ, ᱤᱱᱟᱹ ᱠᱟᱛᱮ ᱦᱟᱸᱜ ᱱᱚᱜᱼᱚ ᱱᱚᱰᱮ ᱡᱟᱦᱟᱸᱭ ᱢᱮᱱᱟᱭᱟ, ᱩᱱᱤ ᱫᱚ ᱚᱲᱟᱜ ᱵᱚᱸᱜᱟ ᱞᱟᱹᱭᱚᱜ ᱠᱟᱱᱟ᱾ ᱚᱲᱟᱜ ᱵᱚᱸᱜᱟ, ᱩᱱᱤ ᱫᱚ ᱦᱩᱭᱩᱜ ᱠᱟᱱᱟ ᱞᱚᱠᱠᱷᱤ᱾ ᱟᱨ ᱱᱩᱭ ᱫᱚ ᱦᱩᱭᱩᱜ ᱠᱟᱱᱟ ᱡᱟᱦᱟᱸ ᱜᱚᱲᱟ ᱵᱚᱸᱜᱟ ᱠᱚ ᱞᱟᱹᱭᱮᱫ ᱠᱟᱱ, ᱜᱚᱲᱟ ᱵᱚᱸᱜᱟ ᱫᱚ ᱦᱩᱭᱩᱜ ᱠᱟᱱᱟ ᱠᱨᱤᱥᱱᱚ ᱠᱟᱞᱤ᱾ ᱛᱚ ᱱᱚᱜᱼᱚ ᱱᱚᱝᱠᱟ ᱥᱮᱫᱟᱭ ᱜᱩᱨᱩ ᱠᱚ ᱡᱟᱦᱟᱸ ᱠᱚ ᱛᱟᱦᱮᱸ ᱠᱟᱱ, ᱟᱫᱚ ᱩᱱᱤ ᱦᱚᱸ ᱫᱷᱚᱨᱚᱢ ᱜᱩᱨᱩ ᱜᱮ ᱛᱟᱦᱮᱸ ᱠᱟᱱᱟ᱾ ᱟᱫᱚ ᱩᱱᱤ ᱜᱩᱨᱩ ᱠᱚ ᱡᱟᱦᱟᱸ ᱠᱚ ᱛᱟᱦᱮᱸ ᱠᱟᱱ, ᱩᱱᱠᱩ ᱦᱚᱸ, ᱩᱱᱠᱩ ᱫᱷᱚᱨᱚᱢ ᱜᱩᱨᱩ ᱠᱚᱦᱚᱸ ᱡᱮ ᱱᱩᱠᱩ ᱥᱤᱵ, ᱯᱟᱨᱵᱚᱛᱤ, ᱜᱚᱱᱮᱥ, ᱠᱟᱨᱛᱤᱠ, ᱞᱚᱠᱠᱷᱤ, ᱥᱚᱨᱚᱥᱚᱛᱤ, ᱱᱩᱠᱩ ᱪᱷᱟᱲᱟ ᱠᱟᱛᱮᱫ ᱫᱚ ᱵᱷᱮᱜᱟᱨ ᱛᱮᱫᱚ ᱵᱚᱸᱜᱟ ᱫᱚ ᱵᱟᱠᱚ ᱠᱚᱞᱯᱚᱱᱟ ᱟᱠᱟᱫ ᱠᱚᱣᱟ᱾ ᱟᱫᱚ ᱛᱮᱦᱮᱧ ᱟᱵᱚ ᱠᱚ ᱛᱟᱞᱟᱨᱮ ᱚᱠᱟᱴᱟᱜ ᱢᱤᱫᱴᱮᱱ ᱵᱤᱵᱷᱨᱟᱱᱛᱚ ᱦᱩᱭᱩᱜᱚᱜ ᱠᱟᱱ, ᱥᱮᱴᱟ ᱫᱚ ᱦᱩᱭᱩᱜ ᱠᱟᱱᱟ ᱱᱤᱛ ᱠᱟᱛᱮ ᱠᱤᱪᱷᱩ ᱢᱟᱱᱮ ᱵᱤᱫᱮᱥᱤ ᱢᱟᱱᱚᱥᱤᱠᱛᱟ ᱨᱮ ᱡᱟᱦᱟᱸᱭ ᱠᱚ ᱯᱟᱲᱟᱣ ᱟᱠᱟᱱ, ᱱᱩᱠᱩ ᱵᱤᱫᱮᱥᱤ ᱢᱟᱱᱚᱥᱤᱠᱛᱟ ᱦᱚᱲ ᱠᱤᱱᱛᱩ ᱱᱤᱛ ᱠᱟᱛᱮ ᱱᱩᱠᱩ ᱠᱚ ᱵᱚᱸᱜᱟ ᱫᱚᱠᱚ ᱤᱠᱟᱹ ᱠᱟᱠᱚ ᱠᱟᱱᱟ᱾ ᱚᱛᱷᱚᱪᱚ ᱧᱮᱞᱚᱜᱚᱜ ᱠᱟᱱᱟ, ᱞᱟᱦᱟᱛᱮᱱ ᱠᱚ ᱡᱟᱦᱟᱸᱭ ᱜᱩᱨᱩ ᱯᱩᱨᱠᱷᱟᱹ ᱠᱚ ᱛᱟᱦᱮᱸ ᱠᱟᱱ, ᱩᱱᱠᱩ ᱫᱚ ᱱᱩᱠᱩ ᱠᱚ ᱵᱚᱸᱜᱟ ᱪᱮᱛᱟᱱ, ᱱᱩᱠᱩ ᱠᱚ ᱵᱚᱸᱜᱟ ᱴᱷᱮᱱ ᱜᱮ ᱥᱟᱫᱷᱚᱱᱟ ᱠᱟᱛᱮ ᱱᱩᱠᱩ ᱠᱚ ᱵᱚᱸᱜᱟ ᱜᱮᱠᱚ ᱧᱟᱢ ᱟᱠᱟᱫ ᱠᱚᱣᱟ ᱡᱮ ᱱᱩᱠᱩ ᱠᱚ ᱟᱵᱚᱨᱮᱱ ᱠᱟᱱᱟ ᱠᱚ᱾ ᱟᱫᱚ ᱟᱵᱚ ᱫᱚ ᱪᱮᱫ ᱦᱩᱭᱩᱜ ᱠᱟᱱᱟ, ᱪᱮᱫ ᱟᱵᱚᱣᱟᱜ ᱫᱚ ᱵᱷᱮᱱᱛᱟ ᱛᱮ ᱵᱚᱸᱜᱟ ᱵᱩᱨᱩ ᱠᱚᱣᱟᱜ ᱧᱩᱛᱩᱢ ᱢᱮᱱᱟᱜ ᱟᱠᱟᱫ ᱛᱟᱵᱚᱱᱟ, ᱵᱷᱟᱥᱟ ᱨᱮᱭᱟᱜ ᱚᱫᱚᱞ ᱵᱚᱫᱚᱞ ᱞᱮᱠᱟᱛᱮ ᱡᱟ ᱵᱩᱡᱷᱟᱹᱜ ᱠᱟᱱᱟ᱾ ᱟᱫᱚ ᱚᱱᱟᱛᱤᱧ ᱢᱮᱱᱮᱫ ᱠᱟᱱᱟ ᱡᱮ ᱛᱮᱦᱮᱧ ᱱᱚᱣᱟ ᱠᱚ ᱯᱚᱛᱚᱵ ᱛᱷᱚᱲᱟ ᱟᱵᱚ ᱵᱚᱱ ᱯᱟᱲᱦᱟᱣ ᱢᱟᱵᱚᱱ, ᱧᱮᱞ ᱢᱟᱵᱚᱱ ᱥᱮᱫᱟᱭ ᱜᱩᱨᱩ ᱠᱚ ᱪᱮᱫ ᱠᱚ ᱢᱮᱱ ᱦᱚᱪᱚ ᱠᱟᱫᱟ᱾ ᱟᱨ ᱡᱟᱦᱟᱸ ᱚᱱᱟ ᱠᱚ ᱢᱮᱛᱟᱜ ᱠᱟᱱ ᱱᱚᱜᱼᱚᱭ ᱡᱮ ᱢᱟᱨᱮ ᱦᱟᱯᱲᱟᱢ ᱠᱚᱣᱟᱜ ᱯᱩᱛᱷᱤ, ᱚᱱᱟ ᱫᱚ ᱵᱮᱱᱟᱜᱟᱹᱰᱤᱭᱟᱹ ᱨᱮ ᱠᱚᱞᱞᱟᱱ ᱢᱩᱨᱢᱩ, ᱩᱱᱤᱭᱟᱜ ᱞᱟᱹᱭ ᱞᱮᱠᱟᱛᱮ ᱡᱮ ᱯᱟᱯᱩ ᱨᱮᱵᱷᱟᱨᱮᱱᱰ ᱩᱱᱠᱩ 1800 ᱥᱟᱞ ᱡᱚᱠᱷᱟᱡ ᱨᱮ, ᱯᱟᱯᱩᱨ ᱚᱸᱰᱮ ᱥᱨᱤᱨᱟᱢᱯᱩᱨ ᱢᱤᱥᱚᱱ ᱨᱮᱭᱟᱜ ᱤᱭᱟᱹ ᱞᱮᱠᱟᱛᱮ, ᱠᱩᱨᱩᱢᱩᱴᱩ ᱞᱮᱠᱟᱛᱮ, ᱯᱟᱯᱩ ᱨᱮᱵᱷᱟᱨᱮᱱᱰᱟᱜ ᱠᱩᱨᱩᱢᱩᱴᱩ ᱞᱮᱠᱟᱛᱮ ᱩᱱᱠᱩ ᱢᱤᱥᱚᱱᱟᱨᱤ ᱠᱚ ᱞᱟᱹᱭᱛᱮ ᱩᱱᱤ ᱠᱚᱞᱞᱟᱱ ᱢᱩᱨᱢᱩ, ᱢᱮᱱᱟᱜᱟᱲᱤ ᱨᱮᱱ ᱠᱚᱞᱞᱟᱱ ᱢᱩᱨᱢᱩ ᱴᱷᱮᱡ ᱠᱷᱚᱡ ᱱᱚᱣᱟ ᱵᱤᱱᱛᱤ ᱵᱟᱠᱷᱮᱬ ᱩᱱᱠᱩ ᱠᱚ ᱛᱩᱢᱟᱹᱞ ᱦᱟᱛᱟᱣ ᱞᱮᱫ ᱛᱟᱦᱮᱸ ᱠᱟᱱᱟ ᱟᱨ ᱠᱚ ᱞᱟᱹᱛᱷᱤ ᱡᱟᱣᱨᱟ ᱞᱮᱫ ᱛᱟᱦᱮᱸ ᱠᱟᱱᱟ ᱨᱳᱢᱟᱱ ᱦᱚᱨᱚᱯ ᱛᱮ᱾ ᱛᱚ ᱨᱳᱢᱟᱱ ᱦᱚᱨᱚᱯ ᱛᱮ ᱱᱚᱣᱟ ᱯᱩᱛᱷᱤ ᱨᱮ ᱚᱞ ᱠᱟᱫᱟ, ᱟᱹᱰᱤ ᱟᱹᱰᱤ ᱢᱟᱱᱮ ᱨᱮᱭᱟᱜ ᱠᱚᱛᱚᱠ ᱜᱩᱞᱳ ᱠᱟᱛᱷᱟ ᱢᱮᱱᱟᱜᱼᱟ᱾ ᱦᱚᱭᱛᱳ ᱡᱚᱛᱚ ᱫᱚ ᱜᱨᱚᱦᱚᱱ ᱡᱳᱜᱽᱜᱚᱛᱟ ᱵᱟᱝ ᱦᱩᱭᱩᱜ ᱨᱮᱦᱚᱸ ᱠᱤᱪᱷᱩ ᱠᱤᱪᱷᱩ ᱡᱤᱱᱤᱥ ᱠᱤᱱᱛᱩ ᱜᱨᱚᱦᱚᱱ ᱡᱳᱜᱽᱜᱚᱛᱟ ᱢᱮᱱᱟᱜᱼᱟ᱾ ᱡᱮᱞᱮᱠᱟ ᱢᱮᱱᱟᱜᱼᱟ ᱡᱮ ᱚᱱᱟ ᱢᱟᱨᱮ ᱦᱟᱯᱲᱟᱢ ᱯᱩᱛᱷᱤ ᱨᱮᱭᱟᱜ, ᱱᱚᱣᱟ ᱢᱟᱨᱮ ᱦᱟᱯᱲᱟᱢ ᱯᱩᱛᱷᱤ ᱨᱮᱭᱟᱜ ᱡᱮ 323 ᱥᱟᱠᱟᱢ ᱨᱮ ᱚᱞ ᱢᱮᱱᱟᱜᱼᱟ, কোন দেশে সে ইয়া এলো রাজা গোপীচাঁদ রায়। কোন দেশে সে ইয়া এলো রাজা গোপীচাঁদ রায়, কুয়ার জল ভালা তুলাই হো, কুয়ার জল ভালা তুলাই। কুয়ার জল ভালা তুলাইতে মুখে জো বালা ধোয়াই। ᱛᱚ ᱱᱚᱜᱼᱚᱭ ᱛᱮ কোন দেশে সে ইয়া এলো গোপীচাঁদ রায়᱾ ᱛᱚ ᱱᱚᱣᱟ ᱫᱚ ᱦᱩᱭᱩᱜ ᱠᱟᱱᱟ ᱢᱚᱨᱟ ᱠᱟᱨᱟᱢ ᱨᱮᱭᱟᱜ ᱥᱮᱨᱮᱧ ᱠᱟᱱᱟ᱾ ᱛᱚ ᱜᱳᱯᱤᱪᱟᱸᱫᱽ ᱨᱟᱭ ᱢᱮᱱᱛᱮ ᱫᱚ ᱚᱠᱚᱭ ᱞᱮᱠᱷᱟᱜ ᱠᱟᱱᱟ? ᱛᱟᱦᱞᱮ ᱜᱳᱯᱤᱪᱟᱸᱫᱽ ᱨᱟᱭ᱾ ᱟᱪᱪᱷᱟ, ᱟᱨ ᱢᱤᱫᱴᱮᱡ ᱥᱮᱨᱮᱧ ᱡᱮ ᱦᱚᱸ ᱧᱮᱞᱚᱜᱚᱜ ᱠᱟᱱᱟ, ᱪᱮᱫ ᱥᱮᱨᱮᱧ ᱨᱮ ᱧᱮᱞᱚᱜᱚᱜ ᱠᱟᱱᱟ, ᱭᱳᱨᱮ ᱭᱟᱞᱟᱝᱠᱟ ᱯᱟᱞᱟᱝᱠᱟ ᱡᱟᱵᱮ, ᱭᱳᱨᱮ ᱭᱟᱞᱟᱝᱠᱟ ᱯᱟᱞᱟᱝᱠᱟ ᱡᱟᱵᱮ, ᱯᱷᱩᱞᱮ ᱡᱚ ᱵᱷᱟᱞᱟ ᱱᱟᱢᱟᱭᱮᱛᱮ ᱠᱚᱱᱮ ᱨᱟᱥᱤᱠᱟ ᱞᱮᱞᱟᱠᱮᱨᱟ ᱵᱤᱴᱤᱭᱟᱹ᱾ ᱭᱳᱨᱮ ᱭᱟᱞᱟᱝᱠᱟ ᱯᱟᱞᱟᱝᱠᱟ ᱡᱟᱵᱮ ᱯᱷᱩᱞᱮ ᱡᱚ ᱵᱷᱟᱞᱟ ᱱᱟᱢᱟᱭᱮᱛᱮ ᱠᱟᱱᱟᱭ ᱨᱟᱥᱤᱠᱟ ᱞᱮᱞᱟᱠᱮᱨᱟ ᱵᱤᱴᱤᱭᱟ᱾ ᱱᱚᱰᱮ ᱫᱚ ᱢᱮᱱᱫᱟ ᱠᱟᱱᱟᱭᱟᱜ ᱠᱟᱛᱷᱟ ᱱᱚᱰᱮ ᱫᱚ ᱟᱨᱦᱚᱸ ᱧᱩᱢᱩᱜᱚᱜ ᱠᱟᱱᱟ᱾ ᱠᱟᱱᱟᱭᱟᱜ ᱠᱟᱛᱷᱟ ᱡᱟᱦᱟᱸ ᱧᱩᱢᱩᱜ ᱠᱟᱱ, ᱚᱱᱟ ᱫᱚ ᱦᱩᱭᱩᱜ ᱠᱟᱱᱟ 117 ᱯᱮᱡᱽ ᱨᱮ᱾ ᱱᱚᱣᱟ ᱢᱟᱨᱮ ᱦᱟᱯᱲᱟᱢ ᱯᱩᱛᱷᱤ ᱨᱮᱭᱟᱜ 117 ᱯᱮᱡᱽ ᱨᱮ᱾ ᱟᱪᱪᱷᱟ, ᱛᱟᱦᱞᱮ ᱮᱵᱟᱨ ᱦᱩᱭᱩᱜ ᱠᱟᱱᱟ ᱠᱟᱹᱱᱩ ᱚᱠᱚᱭ ᱠᱟᱱᱟᱭ, ᱠᱟᱱᱟᱭ ᱚᱠᱚᱭ ᱠᱟᱱᱟᱭ, ᱱᱚᱣᱟ ᱟᱵᱚ ᱵᱩᱡᱷᱟᱹᱣ ᱞᱟᱜᱟᱣ ᱵᱚᱱᱟ᱾ ᱟᱨ ᱜᱳᱯᱤᱪᱟᱸᱫᱽ ᱨᱟᱭ ᱚᱠᱚᱭ ᱠᱟᱱᱟᱭ, ᱡᱟᱦᱟᱸᱭ ᱡᱮ ᱜᱟᱹᱭᱮ ᱜᱩᱯᱤ ᱠᱟᱱ ᱛᱟᱦᱮᱸᱫ, ᱩᱱᱤ ᱜᱳᱯᱤᱪᱟᱸᱫᱽ ᱨᱟᱭᱟᱜ ᱠᱟᱛᱷᱟ ᱢᱮᱱᱚᱜᱚᱜ ᱠᱟᱱᱟ᱾ ᱟᱨ ᱠᱟᱱᱟᱭᱟᱜ ᱠᱟᱛᱷᱟ ᱢᱮᱱᱚᱜᱚᱜ ᱠᱟᱱᱟ᱾ ᱟᱨ ᱢᱤᱫ ᱡᱟᱭᱜᱟ ᱨᱮ ᱦᱮᱱᱟᱜᱼᱟ, ᱠᱟ ᱠᱟᱹᱱᱩ ᱥᱚᱵᱚᱫ ᱠᱟᱹᱱᱩ ᱵᱨᱤᱱᱫᱟᱵᱚᱱᱮ ᱵᱷᱟᱞᱟ ᱡᱷᱟᱢ ᱡᱷᱟᱢ ᱨᱟᱫᱷᱟ ᱪᱚᱲᱟ ᱠᱤᱥᱴᱩ ᱯᱷᱩᱞ ᱵᱷᱟᱞᱟ ᱵᱷᱟᱝᱜᱤᱞᱳ ᱨᱮ᱾ ᱚᱱᱮ ᱡᱮ ᱠᱟ ᱠᱟᱹᱨᱤ ᱥᱚᱵᱚᱫ ᱠᱟᱹᱱᱩ, ᱚᱨᱛᱷᱟᱛ ᱠᱟ ᱠᱟᱹᱨᱤ ᱵᱨᱤᱱᱫᱟᱵᱚᱱ, ᱱᱚᱰᱮ ᱟᱵᱟᱨ ᱵᱨᱤᱱᱫᱟᱵᱚᱱ ᱨᱮᱭᱟᱜ ᱠᱟᱛᱷᱟ ᱢᱮᱱᱚᱜᱚᱜ ᱠᱟᱱᱟ᱾ ᱨᱟᱫᱷᱟ ᱪᱩᱲᱟ ᱠᱤᱥᱴᱩ, ᱱᱚᱰᱮ ᱠᱟᱹᱱᱩ ᱟᱨ ᱨᱟᱫᱷᱟᱣᱟᱜ ᱠᱟᱛᱷᱟ ᱱᱚᱰᱮ ᱧᱩᱢᱩᱜᱚᱜ ᱠᱟᱱᱟ᱾ ᱛᱟᱦᱞᱮ ᱱᱚᱰᱮ ᱟᱵᱚ ᱧᱮᱞᱚᱜᱚᱜ ᱠᱟᱱᱟ ᱡᱮ ᱵᱚᱞᱮ ᱨᱟᱫᱷᱟ ᱠᱨᱤᱥᱱᱚ ᱪᱷᱟᱲᱟ ᱟᱵᱚᱣᱟᱜ ᱤᱛᱤᱦᱟᱥ ᱠᱤᱱᱛᱩ, ᱟᱵᱚᱣᱟᱜ ᱱᱟᱜᱟᱢ ᱠᱤᱱᱛᱩ ᱱᱚᱰᱮ ᱵᱟᱹᱱᱩᱜᱚᱜᱼᱟ᱾ ᱡᱟᱦᱟᱸᱭ ᱫᱚ ᱟᱵᱚ ᱠᱚ ᱛᱟᱞᱟᱨᱮ ᱱᱚᱝᱠᱟ ᱠᱤᱪᱷᱩ ᱠᱤᱪᱷᱩ ᱢᱤᱫᱴᱮᱱ ᱵᱤᱵᱷᱨᱟᱱᱛᱤ ᱠᱚ ᱩᱫᱩᱜ ᱮᱫ ᱠᱟᱱᱟ ᱡᱮ ᱵᱚᱞᱮ ᱠᱨᱤᱥᱱᱚ ᱩᱱᱤ ᱫᱚᱭ ᱫᱤᱠᱩ ᱨᱮᱱ ᱠᱟᱱᱟ, ᱛᱮᱦᱮᱧ ᱨᱟᱢ ᱩᱱᱤ ᱫᱚᱭ ᱫᱤᱠᱩ ᱨᱮᱱ ᱠᱟᱱᱟ, ᱵᱟᱞᱢᱤᱠᱤ ᱢᱩᱱᱤ ᱩᱱᱤ ᱫᱚᱭ ᱫᱤᱠᱩ ᱨᱮᱱ ᱠᱟᱱᱟ᱾ ᱛᱮᱦᱮᱧ ᱱᱚᱝᱠᱟ ᱦᱚᱸᱠᱚ ᱢᱮᱱᱮᱫ ᱠᱟᱱᱟ ᱡᱮ ᱵᱚᱞᱮ ᱡᱮ ᱪᱟᱸᱫᱚ, ᱟᱵᱚ ᱫᱚ ᱦᱩᱭᱩᱜ ᱠᱟᱱᱟ ᱵᱚᱱ ᱱᱤᱨᱟᱠᱟᱨ, ᱯᱨᱚᱠᱨᱤᱛᱤ ᱯᱩᱡᱟᱹᱨᱮ᱾ ᱟᱪᱪᱷᱟ, ᱯᱨᱚᱠᱨᱤᱛᱤ ᱫᱚ ᱪᱮᱫ ᱪᱮᱫ ᱠᱚᱛᱮ ᱵᱮᱱᱟᱣ ᱟᱠᱟᱱᱟ, ᱱᱚᱣᱟ ᱦᱚᱸᱛᱚ ᱜᱩᱱᱟᱹᱱ ᱦᱩᱭᱩᱜᱼᱟ᱾ ᱛᱮᱦᱮᱧ ᱫᱟᱜ ᱦᱚᱸ ᱢᱤᱫᱴᱮᱱ ᱯᱨᱚᱠᱨᱤᱛᱤ ᱠᱟᱱᱟ, ᱛᱮᱦᱮᱧ ᱥᱤᱛᱩᱝ ᱦᱚᱸ ᱢᱤᱫᱴᱮᱱ ᱯᱨᱚᱠᱨᱤᱛᱤ ᱨᱮᱭᱟᱜ ᱫᱟᱱ ᱠᱟᱱ ᱜᱮᱭᱟ, ᱛᱮᱦᱮᱧ ᱦᱚᱭ ᱦᱚᱸ ᱯᱨᱚᱠᱨᱤᱛᱤ ᱨᱮᱭᱟᱜ ᱫᱟᱱ ᱠᱟᱱ ᱜᱮᱭᱟ᱾ ᱛᱟᱦᱞᱮ ᱱᱚᱜᱼᱚᱭ ᱡᱮ ᱯᱨᱚᱠᱨᱤᱛᱤ ᱨᱮᱭᱟᱜ ᱫᱟᱱ ᱡᱮ ᱦᱩᱭᱩᱜ ᱠᱟᱱᱟ ᱦᱚᱭ, ᱥᱤᱛᱩᱝ, ᱫᱟᱜ, ᱛᱟᱦᱞᱮ ᱱᱚᱣᱟ ᱦᱚᱸᱢ ᱢᱮᱱ ᱫᱟᱲᱮ ᱠᱮᱭᱟ, ᱱᱚᱣᱟ ᱦᱚᱸᱵᱚᱱ ᱢᱮᱱ ᱫᱟᱲᱮ ᱠᱮᱭᱟ, ᱱᱚᱣᱟ ᱫᱚ ᱡᱮ ᱪᱮᱫ ᱵᱚᱞᱮ, ᱱᱚᱣᱟ ᱫᱚ ᱥᱤᱛᱩᱝ ᱫᱚ ᱫᱤᱠᱩᱣᱟᱜ ᱠᱟᱱᱟ᱾ ᱟᱵᱚ ᱱᱚᱣᱟ ᱠᱟᱛᱷᱟ ᱵᱚᱱ ᱢᱮᱱ ᱫᱟᱲᱮ ᱠᱮᱭᱟ ᱡᱮ ᱛᱮᱦᱮᱧ ᱫᱟᱜ ᱫᱚ ᱫᱤᱠᱩᱣᱟᱜ ᱠᱟᱱᱟ᱾ ᱟᱵᱚ ᱱᱚᱣᱟ ᱠᱟᱛᱷᱟ ᱵᱚᱱ ᱢᱮᱱ ᱫᱟᱲᱮ ᱠᱮᱭᱟ ᱛᱮᱦᱮᱧ ᱦᱚᱭ ᱫᱤᱠᱩᱣᱟᱜ ᱠᱟᱱᱟ᱾ ᱟᱪᱪᱷᱟ, ᱱᱚᱣᱟ ᱯᱨᱚᱠᱨᱤᱛᱤ ᱵᱷᱤᱛᱨᱤ ᱨᱮᱜᱮ ᱟᱨᱦᱚᱸ ᱡᱟᱦᱟᱸ ᱯᱟᱲᱟᱜ ᱠᱟᱱᱟ, ᱱᱚᱣᱟ ᱫᱚ ᱦᱩᱭᱩᱜ ᱠᱟᱱᱟ ᱡᱮ ᱫᱟᱨᱮ᱾ ᱟᱵᱚ ᱥᱟᱱᱛᱟᱲ ᱠᱚ ᱢᱟᱹᱱᱢᱤ ᱛᱟᱞᱟᱨᱮ ᱟᱵᱚ ᱠᱤᱱᱛᱩ ᱫᱟᱨᱮ ᱯᱩᱡᱟᱹ ᱥᱮ ᱫᱷᱤᱨᱤ ᱯᱩᱡᱟᱹ, ᱦᱟᱥᱟ ᱯᱩᱡᱟᱹ, ᱥᱮᱸᱜᱮᱞ ᱯᱩᱡᱟᱹ, ᱱᱚᱣᱟ ᱫᱚ ᱥᱮᱫᱟᱭ ᱠᱷᱚᱱ ᱜᱮ ᱢᱮᱱᱟᱜ ᱟᱹᱱᱤᱡ᱾ ᱛᱚ ᱛᱮᱦᱮᱧ ᱟᱵᱚ ᱚᱠᱚᱭ ᱫᱚ ᱦᱚᱭᱛᱳ ᱠᱟᱨᱟᱢ ᱫᱟᱨᱮ ᱯᱩᱡᱟᱹᱣᱟᱜ ᱠᱟᱱ, ᱚᱠᱚᱭ ᱫᱚ ᱵᱟᱲᱮ ᱫᱟᱨᱮ ᱯᱩᱡᱟᱹᱣᱟᱜ ᱠᱟᱱ, ᱚᱠᱚᱭ ᱫᱚ ᱦᱮᱸᱥᱟᱜ ᱫᱟᱨᱮ ᱯᱩᱡᱟᱹᱣᱟᱜ ᱠᱟᱱ, ᱚᱠᱚᱭ ᱫᱚ ᱛᱩᱞᱥᱤ ᱫᱟᱨᱮ ᱯᱩᱡᱟᱹᱣᱟᱜ ᱠᱟᱱ᱾ ᱟᱵᱚ ᱠᱚ ᱛᱟᱞᱟᱨᱮ ᱠᱤᱪᱷᱩ ᱠᱤᱪᱷᱩ ᱵᱤᱵᱷᱨᱟᱱᱛᱤᱠᱟᱨᱤ ᱦᱚᱲ, ᱟᱹᱰᱤ ᱦᱚᱲ ᱱᱚᱝᱠᱟ ᱠᱚ ᱯᱨᱚᱪᱟᱨᱮᱫ ᱠᱟᱱᱟ ᱡᱮ ᱵᱚᱞᱮ ᱛᱩᱞᱥᱤ ᱫᱟᱨᱮ ᱫᱚ ᱫᱤᱠᱩᱣᱟᱜ ᱠᱟᱱᱟ ᱢᱮᱱᱛᱮ᱾ ᱟᱨᱮ ᱵᱟᱵᱟ, ᱟᱵᱚ ᱡᱩᱫᱤ ᱯᱨᱚᱠᱨᱤᱛᱤ ᱯᱩᱡᱟᱹᱨᱤ ᱠᱟᱱ ᱠᱷᱟᱡ ᱵᱚᱱ, ᱟᱵᱚ ᱡᱩᱫᱤ ᱫᱟᱨᱮ ᱵᱚᱱ ᱯᱩᱡᱟᱹᱣᱟᱜᱼᱟ, ᱢᱮᱱᱠᱷᱟᱱ ᱛᱩᱞᱥᱤ ᱫᱟᱨᱮ ᱯᱩᱡᱟᱹᱣᱟᱜ ᱛᱮ ᱪᱮᱫ ᱚᱱᱱᱟᱭ ᱢᱮᱱᱟᱜᱼᱟ? ᱥᱮ ᱩᱞ ᱫᱟᱨᱮ ᱯᱩᱡᱟᱹᱣᱟᱜ ᱛᱮ ᱪᱮᱫ ᱚᱱᱱᱟᱭ ᱢᱮᱱᱟᱜᱼᱟ? ᱦᱚᱲ ᱟᱨ ᱫᱤᱠᱩᱣᱟᱜ ᱱᱚᱰᱮ ᱫᱚ ᱡᱟᱦᱟᱱ ᱯᱷᱮᱠᱴᱟᱨ ᱫᱚ ᱛᱟᱛᱮ ᱠᱚᱨᱮ ᱵᱟᱝ ᱧᱮᱞᱚᱜᱚᱜ ᱠᱟᱱᱟ᱾ ᱡᱮ ᱚᱱᱠᱟ ᱞᱮᱠᱟᱛᱤᱧ ᱢᱮᱱᱫᱟ ᱡᱮ ᱛᱮᱦᱮᱧ ᱟᱵᱚᱣᱟᱜ ᱢᱟᱨᱮ ᱯᱚᱛᱚᱵ ᱠᱚ ᱡᱟᱦᱟᱸ ᱢᱮᱱᱟᱜ, ᱢᱟᱨᱮ ᱥᱮᱨᱮᱧ ᱠᱚ ᱡᱟᱦᱟᱸ ᱢᱮᱱᱟᱜ, ᱱᱚᱣᱟ ᱠᱚ ᱥᱮᱨᱮᱧ ᱛᱟᱞᱟᱨᱮ ᱱᱩᱠᱩ ᱵᱚᱸᱜᱟ ᱵᱩᱨᱩᱣᱟᱜ ᱠᱟᱛᱷᱟ ᱜᱮ ᱨᱟᱠᱟᱵ ᱦᱤᱡᱩᱜᱚᱜ ᱠᱟᱱᱟ᱾ ᱱᱩᱠᱩ ᱡᱮ ᱱᱚᱜᱼᱚᱭ ᱡᱮ ᱵᱚᱸᱜᱟ ᱵᱩᱨᱩᱣᱟᱜ ᱠᱟᱛᱷᱟ ᱡᱮ ᱨᱟᱠᱟᱵ ᱦᱤᱡᱩᱜ ᱠᱟᱱ, ᱱᱚᱣᱟ ᱠᱟᱛᱷᱟ ᱪᱤᱠᱟᱛᱮ ᱨᱟᱠᱟᱵ ᱦᱤᱡᱩᱜ ᱠᱟᱱᱟ, ᱱᱚᱣᱟ ᱟᱵᱚ ᱪᱤᱱᱛᱟᱹ ᱵᱷᱟᱵᱽᱱᱟ ᱨᱮᱭᱟᱜ ᱡᱟᱹᱨᱩᱲ᱾ ᱛᱮᱦᱮᱧ ᱟᱵᱚ ᱛᱚ ᱟᱹᱨᱤᱪᱟᱹᱞᱤ ᱪᱷᱟᱲᱟ ᱠᱟᱛᱮ ᱫᱚ ᱢᱤᱫᱴᱮᱱ ᱡᱟᱹᱛᱤᱭᱟᱜ ᱢᱤᱫᱴᱮᱱ ᱡᱮ ᱡᱟᱦᱟᱸ ᱵᱳᱭᱥᱤᱥᱴᱚ ᱠᱟᱱ, ᱵᱟ ᱡᱟᱹᱛᱤᱭᱟᱜ ᱵᱳᱭᱥᱤᱥᱴᱚ ᱪᱮᱫ ᱠᱟᱱᱟ? ᱯᱚᱨᱚᱵᱽ, ᱯᱩᱡᱟᱹ, ᱟᱹᱨᱤᱪᱟᱹᱞᱤ᱾ ᱟᱵᱚᱣᱟᱜ ᱛᱮᱦᱮᱧ ᱦᱮᱱᱟᱜ ᱛᱟᱵᱚᱱᱟ ᱡᱮᱢᱚᱱ ᱪᱟᱨ ᱪᱷᱩᱛ ᱢᱮᱱᱟᱜ ᱛᱟᱵᱚᱱᱟ᱾ ᱛᱮ ᱪᱟᱨ ᱪᱷᱩᱛ ᱚᱱᱟ ᱟᱵᱚ ᱵᱟᱰᱟᱭ ᱞᱟᱜᱟᱣ ᱵᱚᱱᱟ᱾ ᱟᱵᱚᱣᱟᱜ ᱪᱮᱫ ᱦᱮᱱᱟᱜ ᱛᱟᱵᱚᱱᱟ ᱟᱨᱦᱚᱸ ᱡᱮ 12 ᱢᱟᱥ ᱨᱮ 13ᱴᱤ ᱯᱚᱨᱚᱵᱽ ᱢᱮᱱᱟᱜ ᱛᱟᱵᱚᱱᱟ, ᱱᱚᱣᱟ ᱠᱚ ᱵᱟᱰᱟᱭ ᱦᱩᱭᱩᱜᱚᱜᱼᱟ᱾ ᱟᱫᱚ ᱚᱱᱠᱟ ᱞᱮᱠᱟᱛᱮ ᱛᱮᱦᱮᱧ ᱟᱯᱮ ᱠᱚ ᱥᱟᱢᱟᱝ ᱨᱮ ᱱᱚᱣᱟ ᱛᱮᱦᱮᱧ ᱥᱚᱫᱚᱨᱮᱫ ᱠᱟᱱᱟ᱾ ᱛᱮᱦᱮᱧ ᱟᱫᱚ ᱚᱱᱠᱟ ᱞᱮᱠᱟᱛᱮ ᱤᱧ ᱦᱚᱸ ᱢᱤᱫᱴᱮᱡ ᱵᱳᱭ, ᱢᱤᱫᱴᱮᱡ ᱯᱩᱛᱷᱤᱧ ᱯᱚᱛᱚᱵ ᱤᱧ ᱚᱞ ᱠᱟᱫᱟ᱾ ᱱᱚᱣᱟ ᱫᱚ ᱦᱩᱭᱩᱜ ᱠᱟᱱᱟ ᱡᱮ ᱵᱚᱞᱮ ᱥᱟᱶᱛᱟ ᱥᱩᱥᱟᱹᱨ ᱯᱩᱛᱷᱤ, ᱠᱟᱹᱞᱤ ᱥᱚᱨᱦᱟᱭ ᱨᱮᱭᱟᱜ ᱡᱚᱛᱷᱟᱛ ᱩᱯᱚᱱᱚᱢ᱾ ᱡᱮ ᱟᱵᱚ ᱚᱱᱟ ᱠᱟᱹᱞᱤ ᱡᱚᱠᱷᱟᱡ ᱨᱮ ᱚᱠᱟᱴᱟᱜ ᱵᱚᱱ ᱥᱚᱨᱦᱟᱭᱚᱜ ᱠᱟᱱ, ᱠᱟᱨᱛᱤᱠ ᱟᱢᱵᱟᱥ ᱪᱟᱸᱫᱳ ᱨᱮ ᱚᱠᱟᱴᱟᱜ ᱵᱚᱱ ᱥᱚᱨᱦᱟᱭᱚᱜ ᱠᱟᱱ, ᱚᱱᱟ ᱪᱮᱫ ᱠᱷᱟᱹᱛᱤᱨ ᱛᱮᱵᱚᱱ ᱥᱚᱨᱦᱟᱭᱚᱜ ᱠᱟᱱᱟ, ᱟᱨ ᱥᱮᱫᱟᱭ ᱟᱵᱚᱨᱮᱱ ᱦᱟᱯᱲᱟᱢ ᱠᱚ ᱱᱚᱣᱟ ᱥᱚᱨᱦᱟᱭ ᱪᱤᱠᱟᱹᱛᱮ ᱟᱵᱚ ᱠᱚ ᱩᱱ ᱡᱚᱠᱷᱟᱡ ᱨᱮᱠᱚ ᱴᱷᱤᱠᱟᱹ ᱦᱚᱴᱚ ᱟᱠᱟᱫ ᱵᱚᱱᱟ᱾ ᱟᱨ ᱚᱱᱟ ᱵᱟᱫ ᱠᱟᱛᱮ ᱛᱮᱦᱮᱧ ᱚᱱᱟ ᱩᱛᱛᱚᱨ ᱵᱟᱝᱜᱟᱞ ᱱᱟᱠᱷᱟ ᱥᱮ ᱱᱮᱯᱟᱞ ᱥᱮ ᱵᱟᱝᱞᱟᱫᱮᱥ ᱱᱟᱠᱷᱟ ᱨᱮ ᱡᱟᱦᱟᱸ ᱥᱟᱱᱛᱟᱲ ᱠᱚ ᱢᱮᱱᱟᱜ ᱠᱚ, ᱱᱩᱠᱩ ᱫᱚ ᱢᱟᱜᱽ, ᱯᱷᱟᱹᱜᱩᱱ, ᱪᱟᱹᱛ ᱱᱚᱝᱠᱟ ᱦᱚᱸᱠᱚ ᱥᱚᱨᱦᱟᱭᱚᱜ ᱠᱟᱱᱟ᱾ ᱪᱮᱫᱟᱜ? ᱛᱚ ᱱᱚᱣᱟ ᱨᱮᱭᱟᱜ ᱦᱚᱸ ᱢᱤᱫᱴᱮᱱ ᱵᱷᱮᱜᱮᱫ ᱠᱟᱛᱷᱟ ᱢᱮᱱᱟᱜᱼᱟ᱾ ᱱᱚᱣᱟ ᱦᱚᱸ ᱢᱤᱫᱴᱮᱱ ᱠᱟᱨᱚᱱ ᱠᱟᱱᱟ ᱡᱮ ᱵᱚᱞᱮ ᱫᱚᱠᱠᱷᱤᱱ ᱵᱚᱝᱜᱚ ᱥᱮ ᱩᱲᱤᱥᱥᱟ, ᱥᱤᱝᱵᱷᱩᱢ, ᱚᱱᱟ ᱠᱚ ᱱᱟᱠᱷᱟ ᱨᱮᱫᱚ ᱡᱮ ᱚᱱᱟ ᱫᱤᱥᱚᱢ ᱠᱟᱹᱞᱤ ᱡᱚᱠᱷᱟᱡ ᱠᱚ ᱥᱚᱨᱦᱟᱭᱚᱜ ᱠᱟᱱᱟ᱾ ᱟᱨ ᱱᱚᱛᱮ ᱫᱚ ᱪᱮᱫ ᱠᱷᱟᱹᱛᱤᱨ ᱛᱮ ᱮᱴᱟᱜ ᱡᱚᱠᱷᱟᱡ ᱵᱚᱱ ᱥᱚᱨᱦᱟᱭᱚᱜ ᱠᱟᱱᱟ, ᱱᱚᱣᱟ ᱨᱮᱭᱟᱜ ᱠᱤᱥᱟᱹ ᱟᱨ ᱢᱤᱫ ᱫᱤᱱ ᱦᱟᱸᱜ ᱤᱧ ᱞᱟᱹᱭ ᱟᱵᱚᱱᱟ᱾ ᱛᱚ ᱚᱱᱠᱟ ᱞᱮᱠᱟᱛᱮ ᱱᱚᱣᱟ ᱡᱮ ᱡᱚᱛᱷᱟᱛ ᱩᱯᱚᱱᱚᱢ ᱧᱟᱢᱚᱜᱼᱟ ᱪᱮᱫ ᱞᱮᱠᱟ, ᱡᱮ ᱵᱚᱞᱮ ᱜᱚᱰ ᱵᱚᱸᱜᱟ ᱯᱩᱡᱟᱹ ᱫᱚ ᱚᱠᱟ ᱠᱷᱚᱡ ᱮᱦᱚᱵ ᱮᱱᱟ, ᱛᱟᱨᱯᱚᱨ ᱦᱩᱭᱩᱜ ᱠᱟᱱᱟ ᱫᱟᱠᱟᱭ ᱯᱚᱨᱚᱵᱽ ᱯᱩᱡᱟᱹ ᱚᱠᱟ ᱠᱷᱚᱡ ᱮᱦᱚᱵ ᱮᱱᱟ, ᱪᱮᱫ ᱞᱮᱠᱟ ᱞᱮᱠᱟᱛᱮ ᱟᱵᱚᱨᱮᱱ ᱥᱮᱫᱟᱭ ᱦᱟᱯᱲᱟᱢ ᱠᱚ ᱯᱩᱡᱟᱹ ᱠᱚ ᱮᱦᱚᱵ ᱞᱮᱫ ᱛᱟᱦᱮᱸ ᱠᱟᱱᱟ, ᱟᱨ ᱠᱷᱩᱱᱴᱟᱹᱣ ᱢᱟᱦᱟ ᱚᱱᱟ ᱫᱚ ᱪᱮᱫ ᱞᱮᱠᱟ ᱠᱟᱱᱟ, ᱟᱨ ᱡᱟᱞᱮ ᱢᱟᱦᱟ ᱚᱱᱟ ᱫᱚ ᱪᱮᱫ ᱞᱮᱠᱟ ᱠᱟᱱᱟ, ᱟᱨ ᱥᱟᱠᱨᱟᱛ ᱫᱚ ᱛᱮᱦᱮᱧ ᱱᱚᱣᱟ ᱫᱟᱠᱟᱭ ᱠᱷᱩᱱᱴᱟᱹᱣ, ᱜᱚᱰ ᱵᱚᱸᱜᱟ ᱯᱩᱡᱟᱹ, ᱫᱟᱠᱟᱭ ᱠᱷᱩᱱᱴᱟᱹᱣ, ᱡᱟᱞᱮ ᱠᱷᱚᱡ ᱪᱤᱠᱟᱹᱛᱮ ᱯᱩᱥ ᱢᱟᱥ ᱢᱩᱪᱟᱹᱫ ᱚᱱᱟ ᱥᱚᱝᱠᱨᱟᱱᱛᱤ ᱨᱮ ᱦᱩᱭᱮᱱᱟ, ᱱᱚᱣᱟ ᱨᱮᱭᱟᱜ ᱠᱤᱥᱟᱹ ᱦᱟᱸᱜ ᱛᱟᱭᱚᱢ ᱫᱟᱨᱟᱢᱤᱧ ᱞᱟᱹᱭ ᱟᱵᱚᱱᱟ᱾ ᱟᱨ ᱤᱱᱟᱹ ᱪᱷᱟᱲᱟ ᱠᱟᱛᱮ ᱱᱟᱣᱟ ᱢᱤᱫᱴᱮᱱ ᱯᱚᱛᱚᱵ ᱦᱟᱸᱜ ᱱᱚᱜᱼᱚᱭ ᱤᱧ ᱛᱮᱭᱟᱨᱮᱫ ᱠᱟᱱᱟ, ᱚᱱᱟ ᱫᱚ ᱦᱩᱭᱩᱜ ᱠᱟᱱᱟ, ᱚᱞ ᱯᱟᱥᱱᱟᱣ ᱦᱩᱭ ᱠᱟᱱᱟ ᱡᱮ ᱵᱚᱞᱮ ᱫᱟᱸᱥᱟᱭ ᱯᱚᱨᱚᱵᱽ ᱨᱮᱭᱟᱜ ᱩᱯᱚᱱᱚᱢ ᱟᱨ ᱞᱮᱠ ᱵᱷᱟᱜᱽ ᱨᱮᱭᱟᱜ ᱥᱮᱨᱮᱧ᱾ ᱡᱮ ᱫᱟᱸᱥᱟᱭ ᱨᱮ ᱟᱵᱚ ᱪᱮᱫ ᱪᱮᱫ ᱠᱚ ᱞᱮᱠ ᱵᱷᱟᱜᱽ ᱥᱮᱨᱮᱧ ᱠᱟᱱ ᱛᱟᱵᱚᱱᱟ, ᱱᱚᱣᱟ ᱨᱮ 13ᱴᱤ ᱞᱮᱠ ᱵᱷᱟᱜᱽ ᱨᱮᱭᱟᱜ ᱥᱮᱨᱮᱧ ᱦᱮᱱᱟᱜᱼᱟ᱾ ᱚᱱᱟ 13ᱴᱤ ᱞᱮᱠ ᱵᱷᱟᱜᱽ ᱡᱩᱫᱤ ᱥᱮᱨᱮᱧ ᱵᱟᱝ ᱵᱟᱲᱟᱭ ᱠᱷᱟᱡ, ᱢᱟᱱᱮ ᱫᱟᱸᱥᱟᱭ ᱮᱱᱮᱡ ᱵᱟᱨᱦᱮ ᱛᱮ ᱫᱟᱸᱥᱟᱭ ᱮᱱᱮᱡ ᱪᱟᱞᱟᱜ ᱛᱷᱚᱲᱟ ᱢᱩᱥᱠᱤᱞ ᱧᱚᱜ ᱵᱩᱡᱷᱟᱹᱜᱼᱟ᱾ ᱚᱱᱟ ᱫᱚ ᱞᱮᱠ ᱵᱷᱟᱜᱽ ᱨᱮᱭᱟᱜ ᱥᱮᱨᱮᱧ, ᱱᱚᱣᱟ ᱫᱚ ᱡᱟᱦᱟᱸᱭ ᱫᱟᱸᱥᱟᱭ ᱠᱚᱲᱟ ᱠᱚᱠᱚ ᱫᱟᱸᱥᱟᱭᱚᱜᱼᱟ, ᱪᱮᱞᱟ ᱠᱚᱲᱟ ᱠᱚᱠᱚ ᱫᱟᱸᱥᱟᱭᱚᱜᱼᱟ, ᱩᱱᱠᱩ ᱜᱮ ᱚᱱᱟ ᱞᱮᱠ ᱵᱷᱟᱜᱽ ᱨᱮᱭᱟᱜ ᱥᱮᱨᱮᱧ ᱫᱚ ᱵᱟᱲᱟᱭ ᱞᱟᱹᱠᱛᱤ ᱠᱟᱱ ᱛᱟᱠᱚᱣᱟ᱾ ᱚᱱᱠᱟ ᱞᱮᱠᱟᱛᱮ ᱡᱮ ᱥᱟᱶᱛᱟ ᱥᱩᱥᱟᱹᱨ ᱯᱩᱛᱷᱤ, ᱫᱟᱸᱥᱟᱭ ᱯᱚᱨᱚᱵᱽ ᱨᱮᱭᱟᱜ ᱩᱯᱚᱱᱚᱢ ᱟᱨ ᱞᱮᱠ ᱵᱷᱟᱜᱽ ᱨᱮᱭᱟᱜ ᱠᱟᱛᱷᱟ᱾ ᱟᱨ ᱱᱚᱣᱟ ᱢᱟᱲᱟᱝ ᱨᱮ ᱟᱨᱦᱚᱸ ᱢᱤᱫᱴᱮᱱ ᱥᱚᱫᱚᱨ ᱟᱠᱟᱫ ᱛᱟᱵᱚᱱᱟ, ᱚᱱᱟ ᱫᱚ ᱦᱩᱭᱩᱜ ᱠᱟᱱᱟ ᱡᱮ ᱵᱚᱞᱮ ᱵᱨᱤᱱᱫᱟ ᱛᱩᱞᱥᱤ᱾ ᱥᱟᱶᱛᱟ ᱥᱩᱥᱟᱹᱨ ᱯᱩᱛᱷᱤ ᱵᱨᱤᱱᱫᱟ ᱛᱩᱞᱥᱤ᱾ ᱛᱩᱞᱥᱤ ᱫᱟᱨᱮ ᱨᱮ ᱦᱚᱲ ᱪᱮᱫᱟᱜ ᱠᱚ ᱯᱩᱡᱟᱹᱣᱟᱜᱼᱟ? ᱟᱵᱚ ᱡᱮᱞᱮᱠᱟ ᱛᱩᱞᱥᱤ ᱫᱟᱨᱮ ᱚᱠᱟ ᱚᱠᱟ ᱜᱷᱟᱹᱲᱤᱡ ᱞᱟᱜᱟᱣ ᱵᱚᱱ ᱠᱟᱱᱟ, ᱟᱵᱚᱣᱟᱜ ᱟᱹᱨᱤᱪᱟᱹᱞᱤ ᱯᱚᱨᱚᱵᱽ ᱯᱩᱡᱟᱹ ᱠᱚᱨᱮ ᱛᱤᱱ ᱡᱚᱠᱷᱟᱡ ᱡᱟᱹᱨᱩᱲᱚᱜ ᱠᱟᱱ ᱛᱟᱵᱚᱱᱟ, ᱚᱱᱠᱟ ᱞᱮᱠᱟᱛᱮ ᱚᱱᱟ ᱠᱚ ᱚᱞ ᱥᱚᱫᱚᱨ ᱦᱩᱭ ᱠᱟᱱᱟ᱾ ᱟᱫᱚ ᱛᱮᱦᱮᱧ ᱟᱯᱮ ᱴᱷᱮᱱ ᱱᱤᱭᱟᱹ ᱜᱮ ᱢᱤᱫᱴᱮᱱ ᱱᱮᱦᱚᱨᱤᱧ ᱫᱚᱦᱚᱭᱮᱫ ᱠᱟᱱᱟ ᱡᱮ ᱠᱟᱛᱷᱟ ᱦᱩᱭᱩᱜ ᱠᱟᱱᱟ ᱡᱮ ᱛᱮᱦᱮᱧ ᱟᱞᱚᱵᱚᱱ ᱟᱺᱰᱤᱡᱚᱜ ᱢᱟ᱾ ᱟᱵᱚᱣᱟᱜ ᱟᱹᱨᱤᱪᱟᱹᱞᱤ ᱠᱟᱱᱟ ᱚᱠᱟᱴᱟᱜ ᱥᱮᱫᱟᱭ ᱨᱮᱭᱟᱜ, ᱱᱚᱣᱟ ᱠᱚ ᱥᱮᱫᱟᱭ ᱟᱹᱨᱤᱪᱟᱹᱞᱤ ᱡᱟᱛᱮ ᱟᱵᱚ ᱢᱚᱡᱽ ᱛᱮᱵᱚᱱ, ᱟᱹᱰᱤ ᱱᱟᱯᱟᱭ ᱛᱮ, ᱟᱹᱰᱤ ᱥᱟᱨ ᱥᱟᱹᱜᱩᱱ ᱛᱮ ᱟᱵᱚ ᱡᱟᱛᱮ ᱵᱚᱱ ᱱᱚᱣᱟ ᱟᱹᱨᱤᱪᱟᱹᱞᱤ ᱵᱚᱱ ᱡᱚᱜᱟᱣ ᱡᱚᱛᱚᱱ ᱫᱚᱦᱚ ᱫᱟᱲᱮᱭᱟᱜ, ᱢᱚᱡᱽ ᱛᱮᱵᱚᱱ ᱯᱟᱸᱡᱟᱭ ᱢᱟ᱾ ᱱᱚᱣᱟ ᱨᱮᱭᱟᱜ ᱱᱟᱜᱟᱢ ᱟᱵᱚᱣᱟᱜ ᱟᱹᱨᱤᱪᱟᱹᱞᱤ ᱨᱮᱜᱮ ᱦᱮᱱᱟᱜᱼᱟ, ᱟᱵᱚᱣᱟᱜ ᱯᱚᱨᱚᱵᱽ ᱯᱩᱡᱟᱹ ᱨᱮᱜᱮ ᱢᱮᱱᱟᱜᱼᱟ, ᱟᱵᱚᱣᱟᱜ ᱵᱤᱱᱛᱤ ᱵᱟᱠᱷᱮᱬ ᱨᱮᱜᱮ ᱢᱮᱱᱟᱜᱼᱟ, ᱟᱵᱚᱣᱟᱜ ᱨᱟᱱ ᱢᱟᱱᱛᱟᱨ ᱠᱚᱨᱮ ᱜᱮ ᱢᱮᱱᱟᱜᱼᱟ᱾ ᱢᱟ ᱛᱚᱵᱮ ᱥᱟᱱᱟᱢ ᱠᱚᱜᱮ ᱟᱹᱰᱤ ᱱᱟᱯᱟᱭ ᱡᱟᱛᱮ ᱯᱮ ᱛᱟᱦᱮᱱ ᱛᱟᱵᱚᱱ ᱢᱟ᱾ ᱥᱟᱱᱟᱢ ᱠᱚᱜᱮ ᱥᱟᱨ ᱥᱟᱹᱜᱩᱱ, ᱥᱟᱱᱟᱢ ᱠᱚᱜᱮ ᱥᱟᱨ ᱥᱟᱹᱜᱩᱱ ᱡᱚᱦᱟᱨᱤᱧ ᱮᱢᱟ ᱯᱮ ᱠᱟᱱᱟ᱾ ᱟᱨ ᱱᱚᱝᱠᱟ ᱜᱮ ᱯᱮ ᱪᱚᱨᱪᱟ ᱯᱮ ᱫᱚᱦᱚᱭ ᱛᱟᱵᱚᱱᱟ᱾ ᱡᱟᱦᱟᱱᱟᱜ ᱱᱚᱣᱟ ᱨᱮ ᱡᱩᱫᱤ ᱮᱴᱠᱮᱴᱚᱬᱮ, ᱡᱟᱦᱟᱱᱟᱜ ᱠᱩᱠᱞᱤ ᱨᱮᱭᱟᱜ ᱮᱢᱟᱱ ᱠᱚ ᱛᱟᱦᱮᱱ ᱠᱷᱟᱡ, ᱱᱚᱣᱟ ᱠᱚᱢᱮᱱᱴ ᱛᱟᱞᱟ ᱛᱮᱯᱮ ᱠᱩᱞᱤᱭᱤᱧᱟᱹ, ᱤᱧᱤᱧ ᱚᱵᱚᱥᱥᱳᱭ ᱞᱟᱹᱭᱟ᱾ ᱡᱩᱫᱤᱭᱳ ᱱᱚᱣᱟ ᱞᱟᱦᱟᱨᱮ ᱱᱚᱜᱼᱚᱭ ᱦᱟᱸᱜ 6 ᱢᱟᱥ ᱛᱟᱭᱚᱢ ᱥᱮ 7 ᱢᱟᱥ ᱛᱟᱭᱚᱢ ᱟᱨ ᱢᱤᱫᱴᱮᱡ ᱵᱷᱤᱰᱤᱭᱳ ᱦᱟᱸᱜ ᱤᱧ ᱟᱯᱞᱳᱰ ᱫᱟ᱾ ᱚᱱᱟ ᱛᱟᱞᱟ ᱨᱮᱫᱚ ᱤᱧ ᱦᱚᱸ ᱟᱹᱰᱤ ᱛᱷᱚᱲᱟ ᱵᱮᱥᱛᱚ ᱧᱚᱜ ᱜᱤᱧ ᱛᱟᱦᱮᱸ ᱠᱟᱱᱟ᱾ ᱟᱨ ᱵᱮᱥᱛᱚ ᱧᱚᱜ ᱛᱟᱦᱮᱸ ᱠᱷᱟᱹᱛᱤᱨ ᱛᱮ ᱵᱟᱹᱧ ᱟᱯᱞᱳᱰ ᱫᱟᱲᱮ ᱠᱟᱣᱟᱫ ᱛᱟᱦᱮᱱᱟ᱾ ᱱᱚᱣᱟ ᱥᱮᱫᱟᱭ ᱢᱟᱨᱮ ᱠᱟᱛᱷᱟ ᱟᱸᱡᱚᱢ ᱞᱟᱹᱜᱤᱫ ᱛᱮ ᱱᱚᱣᱟ ᱵᱷᱤᱰᱤᱭᱳ ᱯᱮ ᱥᱟᱵᱥᱠᱨᱟᱭᱤᱵ ᱛᱟᱵᱚᱱᱟ᱾ ᱱᱚᱣᱟ ᱜᱮ ᱥᱟᱱᱟᱢ ᱠᱚ ᱱᱮᱦᱚᱨ ᱡᱚᱦᱟᱨ ᱮᱢ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾ ᱢᱟ ᱛᱚᱵᱮ ᱥᱟᱱᱟᱢ ᱠᱚᱜᱮ ᱡᱚᱦᱟᱨ᱾